ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱮ ᱵᱟᱦᱟᱜᱟᱞᱟᱝ ᱥᱩᱨᱩᱨᱮ ᱛᱟᱵᱤᱱ ᱞᱟᱹᱴᱩᱢ ᱜᱟᱢᱪᱷᱟ ᱜᱚᱨᱮ᱾ ᱱᱮ ᱵᱟᱦᱟᱜᱟᱞᱟᱝ ᱥᱩᱨᱩᱨᱮ ᱛᱟᱵᱤᱱ ᱞᱟᱹᱴᱩᱢ ᱜᱟᱢᱪᱷᱟ ᱜᱚᱨᱮ᱾ ᱫᱟᱭᱟ ᱜᱮ ᱵᱤᱱ ᱥᱮᱨᱮᱧ ᱯᱮᱲᱟ ᱢᱟᱹᱭ ᱟᱹᱛᱩ ᱵᱟᱵᱤᱱ ᱞᱟᱹᱭ᱾ ᱫᱟᱭᱟ ᱜᱮ ᱵᱤᱱ ᱥᱮᱨᱮᱧ ᱯᱮᱲᱟ ᱢᱟᱹᱭ ᱟᱹᱛᱩ ᱵᱟᱵᱤᱱ ᱞᱟᱹᱭ᱾ ᱵᱟᱦᱟᱜᱟᱞᱟᱝ ᱥᱩᱨᱩᱨᱮ ᱛᱟᱵᱤᱱ ᱟᱸᱡᱚᱢ ᱠᱮᱫ ᱛᱟᱵᱚᱱᱟᱯᱮ ᱯᱩᱞᱤᱱ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱱᱫᱨᱚ ᱢᱟᱱᱰᱤ ᱟᱨ ᱥᱩᱢᱤᱛᱨᱟ ᱢᱟᱱᱰᱤ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱥᱩᱱᱤᱞ ᱠᱩᱢᱟᱨ ᱥᱚᱨᱮᱱᱟᱜ ᱥᱮᱨᱮᱧ, ᱵᱟᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱡᱮᱜᱮᱛ ᱵᱤᱫᱽᱫᱟᱹᱜᱟᱲ ᱨᱮᱱ ᱥᱟᱱᱛᱟᱲᱤ ᱯᱟᱹᱴᱷᱩᱣᱟᱹ ᱠᱚ ᱞᱟᱹᱜᱤᱫ ᱫᱤᱥ ᱦᱩᱫᱤᱥ᱾ ᱱᱚᱣᱟ ᱵᱟᱵᱚᱛ ᱛᱮ ᱯᱨᱚᱯᱷᱮᱥᱚᱨ ᱥᱭᱟᱢᱪᱚᱨᱚᱱ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱯᱚᱱᱚᱛ ᱥᱚᱨᱠᱟᱨ ᱫᱚ ᱯᱮ ᱛᱮᱜᱷᱟᱨ ᱯᱚᱧᱪᱟᱭᱮᱛ ᱵᱮᱵᱚᱥᱛᱷᱟ ᱨᱮ ᱢᱮᱱᱮᱠ ᱡᱮᱞᱟ ᱯᱚᱨᱤᱥᱚᱫᱽ, ᱯᱚᱧᱪᱟᱭᱮᱛ ᱥᱚᱢᱤᱛᱤ ᱟᱨ ᱜᱨᱟᱢ ᱯᱚᱧᱪᱟᱭᱮᱛ ᱨᱮᱠᱚ ᱠᱟᱹᱢᱤ ᱠᱟᱱ ᱠᱟᱹᱢᱤᱭᱟᱹ ᱠᱚ ᱨᱟᱡᱽᱡᱚ ᱥᱟᱥᱛᱷᱚ ᱯᱨᱚᱠᱚᱞᱯᱚ ᱟᱣᱛᱟ ᱨᱮᱭ ᱟᱹᱜᱩ ᱠᱟᱫ ᱠᱚᱣᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱱᱚᱵᱟᱱᱱᱚ ᱨᱮ ᱠᱷᱚᱵᱚᱨᱤᱭᱟᱹ ᱴᱷᱮᱱ ᱱᱚᱣᱟ ᱥᱚᱫᱚᱨ ᱮ ᱢᱮᱱ ᱠᱮᱫᱟ, ᱥᱚᱨᱠᱟᱨᱤ ᱠᱚᱨᱢᱚᱪᱟᱨᱤ ᱥᱚᱝᱜᱚᱴᱷᱚᱱ ᱨᱟᱡᱽᱡᱚ ᱯᱷᱮᱰᱟᱨᱮᱥᱚᱱ ᱟᱜ ᱟᱵᱮᱫᱚᱱ ᱞᱮᱠᱟᱨᱮ ᱱᱚᱣᱟ ᱥᱤᱫᱽᱫᱷᱟᱱᱛᱚ ᱦᱟᱛᱟᱣ ᱟᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱥᱤᱢᱟᱹ ᱱᱟᱠᱷᱟ ᱮᱞᱟᱠᱟ ᱨᱮ ᱥᱚᱲᱚᱠ ᱛᱮᱭᱟᱨ ᱨᱮᱱᱟᱜ ᱠᱟᱹᱢᱤ ᱟᱹᱰᱤ ᱩᱥᱟᱹᱨᱟ ᱢᱩᱪᱟᱹᱫ ᱠᱟᱜ ᱨᱮᱱᱟᱜ ᱮ ᱦᱩᱠᱩᱢ ᱟᱠᱟᱫᱟ᱾ ᱦᱚᱞᱟᱱᱚᱜ ᱥᱚᱨᱟᱥᱴᱨᱚ ᱢᱚᱱᱛᱨᱚᱠ ᱨᱮᱱ ᱚᱯᱷᱤᱥᱟᱨ ᱠᱚᱣᱟᱜ ᱢᱤᱫ ᱪᱤᱱᱛᱚᱱ ᱥᱤᱵᱤᱨ ᱨᱮ ᱩᱱᱤ ᱱᱚᱣᱟᱭ ᱦᱩᱠᱩᱢ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱵᱷᱤᱥᱚᱱ 2047 ᱥᱟᱞ ᱦᱟᱜ ᱥᱚᱯᱷᱚᱞ ᱨᱩᱯᱟᱭᱚᱱ ᱨᱮᱱᱟᱜ ᱡᱚᱥ ᱨᱮ ᱢᱚᱱᱛᱨᱚᱠ ᱟᱜ ᱠᱟᱹᱢᱤ ᱦᱚᱨᱟ ᱛᱩᱞᱟᱹᱡᱚᱠᱷᱟ ᱥᱟᱶᱛᱮ ᱠᱚᱨᱢᱚ ᱯᱚᱨᱤᱠᱚᱞᱯᱚᱱᱟ ᱞᱟᱹᱜᱩᱭ ᱨᱮᱱᱟᱜ ᱡᱚᱥ ᱨᱮ ᱱᱚᱣᱟ ᱥᱤᱵᱤᱨ ᱨᱮᱱᱟᱜ ᱥᱟᱯᱲᱟᱣ ᱫᱚ᱾ ᱡᱟᱛᱤᱭᱚ ᱜᱚᱝᱜᱟ ᱥᱚᱪᱪᱷᱚ ᱢᱤᱥᱚᱱ, NMCG, ᱫᱚ ᱯᱨᱟᱭ 630 ᱠᱟᱨᱳᱲ 8 ᱠᱟᱨᱳᱲ ᱴᱟᱠᱟ ᱨᱮᱭᱟᱜ ᱤᱨᱟᱹᱞ ᱜᱚᱴᱟᱝ ᱯᱟᱱᱛᱷᱟ ᱨᱮᱱᱟᱜ ᱮ ᱚᱱᱩᱢᱳᱫᱚᱱ ᱟᱠᱟᱫᱟ᱾ ᱢᱤᱥᱚᱱ ᱨᱮᱱ ᱰᱤᱨᱮᱠᱴᱚᱨ ᱡᱮᱱᱟᱨᱮᱞ ᱡᱤ ᱚᱥᱳᱠ ᱠᱩᱢᱟᱨᱟᱜ ᱯᱟᱛᱟᱨ ᱥᱮᱫ ᱛᱮ ᱠᱟᱨᱡᱚᱱᱤᱨᱵᱟᱦᱤ ᱠᱚᱢᱤᱴᱤᱭᱟᱜ ᱫᱩᱯᱲᱩᱵ ᱨᱮ ᱱᱚᱣᱟ ᱥᱤᱫᱽᱫᱷᱟᱱᱛᱚ ᱦᱟᱛᱟᱣ ᱟᱠᱟᱱᱟ᱾ ᱚᱱᱟ ᱢᱩᱫᱽᱨᱮ ᱩᱛᱛᱚᱨ ᱯᱨᱚᱫᱮᱥ ᱨᱮᱭᱟᱜ ᱡᱚᱢᱩᱱᱟ ᱪᱟᱸᱜᱟ ᱥᱮ ᱥᱟᱠᱷᱟ ᱱᱟᱹᱭ ᱦᱤᱱᱫᱚᱞ ᱮᱞᱟᱠᱟ ᱨᱮ ᱫᱩᱥᱚᱱ ᱠᱚᱢᱟᱣ ᱨᱮ ᱯᱨᱟᱭ 407 ᱠᱟᱨᱳᱲ ᱴᱟᱠᱟ ᱨᱮᱭᱟᱜ ᱯᱩᱱᱭᱟ ᱯᱟᱱᱛᱷᱟ ᱦᱮᱸ ᱥᱟᱭ ᱟᱠᱟᱱᱟ᱾ ᱫᱚᱠᱷᱤᱱ ᱵᱚᱝᱜᱚ ᱨᱮ ᱛᱟᱯᱚ ᱯᱨᱚᱵᱟᱦᱚ ᱟᱨ ᱜᱚᱨᱚᱢ ᱨᱮᱱᱟᱜ ᱫᱟᱯᱚᱴ ᱟᱯᱟᱛᱚᱛᱚ ᱞᱟᱦᱟ ᱞᱮᱠᱟ ᱜᱮ ᱦᱮᱱᱟᱜ ᱟᱠᱟᱫ ᱨᱮᱦᱚᱸ, ᱦᱟᱯᱛᱟ ᱢᱩᱪᱟᱹᱫ ᱥᱮᱫ ᱛᱮ ᱱᱟᱥᱮᱱᱟᱜ ᱨᱤᱦᱟᱹᱭ ᱧᱟᱢ ᱫᱟᱲᱮᱭᱟᱜᱼᱟ᱾ ᱢᱮᱭᱟᱝᱚᱜ ᱫᱚᱠᱷᱤᱱ ᱵᱚᱝᱜᱚ, ᱫᱚᱠᱷᱤᱱ 24 ᱯᱚᱨᱜᱚᱱᱟ, ᱯᱩᱨᱩᱵ ᱢᱮᱫᱤᱱᱯᱩᱨ, ᱡᱷᱟᱲᱜᱨᱟᱢ, ᱯᱚᱥᱪᱤᱢ ᱢᱮᱫᱤᱱᱯᱩᱨ ᱡᱮᱞᱟ ᱨᱮ ᱡᱷᱤᱲᱤᱠ ᱡᱟᱹᱲᱤ ᱦᱩᱭ ᱫᱟᱲᱮᱭᱟᱜᱼᱟ᱾ ᱱᱚᱛᱮ ᱫᱚᱠᱷᱤᱱ ᱵᱚᱝᱜᱚ ᱨᱮᱭᱟᱜ ᱯᱩᱨᱩᱞᱤᱭᱟᱹ, ᱡᱷᱟᱲᱜᱨᱟᱢ, ᱵᱟᱸᱠᱩᱲᱟ, ᱯᱚᱥᱪᱤᱢ ᱵᱚᱨᱫᱷᱚᱢᱟᱱ ᱟᱨ ᱵᱤᱨᱵᱷᱩᱢ ᱨᱮ ᱛᱮᱦᱮᱧᱚᱜ ᱟᱹᱰᱤ ᱡᱳᱨ ᱥᱤᱛᱩᱝ ᱞᱚᱞᱚ ᱦᱚᱭ ᱨᱮᱱᱟᱜ ᱥᱚᱱᱛᱚᱨ ᱵᱟᱨᱛᱟᱭ ᱡᱟᱹᱨᱤ ᱟᱠᱟᱫᱟ ᱦᱚᱭ ᱦᱤᱸᱥᱤᱫ ᱫᱚᱯᱛᱚᱨ᱾ ᱚᱱᱛᱮ ᱩᱛᱛᱚᱨ ᱵᱚᱝᱜᱚ ᱨᱮᱭᱟᱜ ᱩᱛᱛᱚᱨ ᱟᱨ ᱫᱚᱠᱷᱤᱱ ᱫᱤᱱᱟᱡᱽᱯᱩᱨ ᱟᱨ ᱢᱟᱞᱫᱟ ᱨᱮᱦᱚᱸ ᱛᱟᱯᱚ ᱯᱨᱚᱵᱟᱦᱚ ᱨᱮᱱᱟᱜ ᱥᱚᱱᱛᱚᱨ ᱵᱟᱨᱛᱟ ᱛᱟᱦᱮᱸᱱ ᱠᱟᱱᱟ᱾ ᱛᱚᱵᱮ ᱫᱟᱨᱡᱤᱞᱤᱝ ᱟᱨ ᱠᱟᱞᱤᱢᱯᱚᱝ ᱨᱮ ᱟᱨᱮᱞ ᱢᱮᱥᱟᱛᱮ ᱦᱩᱰᱩᱨ ᱵᱤᱡᱽᱞᱤ ᱟᱛᱮ ᱦᱚᱭ ᱫᱟᱜ ᱨᱮᱱᱟᱜ ᱟᱵᱷᱟᱥ ᱦᱮᱱᱟᱜ ᱟᱠᱟᱫᱼᱟ᱾ ᱯᱚᱱᱚᱛ ᱥᱚᱨᱠᱟᱨ ᱫᱚ ᱛᱚᱸᱜᱮ ᱛᱟᱯᱚ ᱯᱨᱚᱵᱟᱦᱚ ᱯᱚᱨᱤᱥᱛᱷᱤᱛᱤ ᱨᱮ ᱪᱟᱹᱥᱤ ᱠᱚ ᱞᱟᱹᱜᱤᱫ ᱛᱮ ᱵᱮᱥ ᱠᱤᱪᱷᱩ ᱯᱚᱨᱟᱢᱮᱥ ᱮ ᱮᱢ ᱟᱠᱟᱫᱟ᱾ ᱪᱟᱥ ᱫᱚᱯᱛᱚᱨ ᱠᱷᱚᱱ ᱡᱟᱹᱨᱤ ᱟᱠᱟᱱ ᱢᱤᱫ ᱦᱩᱠᱩᱢ ᱨᱮ ᱢᱮᱱ ᱟᱠᱟᱱᱟ, ᱜᱩᱦᱩᱢ, ᱦᱳᱲᱳ, ᱡᱚᱱᱰᱨᱟ, ᱫᱟᱹᱞ, ᱛᱤᱞᱢᱤᱧ ᱮᱢᱟᱱᱟᱜ ᱤᱛᱟᱹ ᱪᱟᱥ ᱠᱷᱮᱛᱨᱚ ᱨᱮ ᱥᱤᱛᱩᱝ ᱞᱚᱞᱚ ᱠᱷᱚᱱ ᱮᱲᱟᱣ ᱨᱮ ᱥᱚᱴᱷᱤᱠ ᱥᱚᱢᱚᱭ ᱨᱮ ᱪᱟᱨᱟ ᱮᱨᱚᱜ ᱢᱟ, ᱥᱚᱞᱯᱚ ᱢᱮᱭᱟᱫᱤ ᱥᱮ ᱟᱨ ᱵᱟᱝᱠᱷᱟᱱ ᱦᱟᱭᱵᱨᱤᱰ ᱪᱟᱥ ᱪᱮᱛᱟᱱ ᱨᱮ ᱵᱟᱹᱲᱛᱤ ᱡᱳᱨ ᱮᱢ ᱟᱠᱟᱱᱟ᱾ ᱛᱚᱸᱜᱮ ᱟᱹᱰᱤ ᱡᱳᱨ ᱜᱚᱨᱚᱢ ᱨᱮ ᱧᱩ ᱫᱟᱜ ᱨᱮᱱᱟᱜ ᱚᱵᱷᱟᱵᱽ ᱡᱟᱛᱮ ᱟᱞᱚ ᱦᱩᱭᱩᱜ ᱢᱟ, ᱚᱱᱛᱮ ᱱᱚᱡᱚᱨ ᱫᱚᱦᱚᱭ ᱨᱮ ᱞᱟᱹᱜᱤᱫ ᱛᱮ ᱢᱩᱠᱷᱤᱭᱟᱹ ᱥᱚᱪᱤᱵᱽ ᱮᱭᱤᱪ ᱠᱮ ᱫᱤᱵᱮᱫᱤ ᱫᱚ ᱡᱮᱞᱟ ᱯᱨᱚᱥᱟᱥᱚᱱᱮ ᱦᱩᱠᱩᱢ ᱠᱟᱣᱫᱮᱭᱟ᱾ ᱦᱚᱞᱟᱱᱚᱜ ᱢᱩᱠᱷᱤᱭᱟᱹ ᱥᱚᱪᱤᱵᱽ ᱡᱮᱞᱟ ᱯᱨᱚᱥᱟᱥᱚᱱ ᱠᱚ ᱥᱟᱶᱛᱮᱭ ᱜᱟᱞᱢᱟᱨᱟᱣ ᱠᱟᱱᱟ᱾ ᱵᱷᱟᱨᱪᱩᱭᱟᱞ ᱱᱚᱣᱟ ᱜᱟᱞᱢᱟᱨᱟᱣ ᱨᱮ ᱡᱮᱞᱟ ᱥᱟᱥᱚᱠ ᱪᱷᱟᱰᱟ ᱦᱚᱸ ᱢᱚᱦᱚᱠᱩᱢᱟ ᱥᱟᱥᱚᱠ ᱟᱨ ᱵᱤᱰᱤᱳ ᱛᱟᱠᱚ ᱥᱮᱴᱮᱨ ᱠᱚ ᱛᱟᱦᱮᱸ ᱠᱟᱱᱟ᱾ ᱠᱳᱞᱠᱟᱛᱟ ᱦᱟᱭᱠᱳᱨᱴ ᱫᱚ ᱥᱠᱩᱞ ᱠᱚ ᱵᱟᱹᱜᱤᱭᱮᱫ ᱪᱮ ᱥᱠᱩᱞ ᱪᱷᱩᱴ ᱠᱚᱣᱟᱜ ᱥᱚᱝᱠᱷᱟ ᱠᱚᱢᱟᱣ ᱨᱮ ᱞᱟᱹᱜᱤᱢᱚᱱᱟᱜ ᱵᱮᱵᱚᱥᱛᱷᱟ ᱦᱟᱛᱟᱣ ᱯᱚᱱᱚᱛ ᱥᱚᱨᱠᱟᱨᱮ ᱦᱩᱠᱩᱢ ᱟᱠᱟᱣᱟᱫᱮᱭᱟ᱾ ᱵᱤᱪᱟᱹᱨᱤᱭᱟᱹ ᱥᱟᱭᱚᱱ ᱵᱚᱱᱫᱳᱯᱟᱫᱽᱫᱷᱟᱭᱟᱜ ᱫᱟᱭᱮᱨ ᱠᱟᱱ ᱢᱤᱫ ᱡᱚᱱᱚᱥᱟᱨᱛᱷᱚ ᱢᱟᱢᱞᱟ ᱫᱤᱥᱟᱹᱛᱮ ᱯᱚᱱᱚᱛ ᱨᱮᱱ ᱥᱠᱩᱞ ᱫᱚᱯᱛᱚᱨ ᱠᱚᱢᱤᱥᱚᱱᱟᱨ ᱯᱚᱱᱛᱷᱟ ᱦᱟᱛᱟᱣᱮ ᱦᱩᱠᱩᱢ ᱟᱠᱟᱣᱟᱫᱮᱭᱟ ᱥᱤᱨᱟᱹ ᱵᱤᱪᱟᱹᱨᱤᱭᱟᱹ ᱰᱤᱵᱤᱥᱚᱱ ᱵᱮᱧᱪ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱛᱮᱦᱮᱧ ᱵᱮᱥ ᱠᱤᱪᱷᱩᱴᱟ ᱵᱟᱹᱲᱛᱤ ᱟᱠᱟᱱᱟ᱾ ᱥᱟᱥᱛᱷᱚ ᱢᱚᱱᱛᱨᱚᱠᱟᱜ ᱥᱮᱛᱟᱜ ᱨᱮᱱᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 10,542 ᱡᱚᱱᱟ ᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 8,175 ᱡᱚᱱᱟ᱾ ᱜᱚᱡ ᱟᱠᱟᱱᱟ ᱠᱚ 27 ᱡᱚᱱᱟ᱾ ᱵᱮᱥᱚᱜ ᱨᱮᱱᱟᱜ ᱦᱟᱨ 98.67 ᱦᱟᱹᱴᱤᱧ᱾ ᱦᱟᱣᱲᱟ ᱨᱮᱭᱟᱜ ᱩᱞᱩᱵᱮᱲᱤᱭᱟ ᱛᱷᱟᱱᱟ ᱮᱞᱟᱠᱟ ᱪᱮᱝᱜᱟᱭᱮᱞ ᱞᱮᱰᱨᱟ ᱵᱟᱡᱟᱨ ᱨᱮ ᱛᱟᱨᱟ ᱧᱤᱫᱟᱹ ᱥᱮᱫ ᱛᱮ ᱥᱮᱸᱜᱮᱞ ᱫᱷᱚᱨᱟᱣ ᱞᱮᱱᱟ᱾ ᱯᱨᱟᱭ 300 ᱜᱚᱴᱟᱝ ᱫᱚᱠᱟᱱ ᱞᱚ ᱛᱚᱨᱚᱡ ᱟᱠᱟᱱᱟ᱾ ᱫᱚᱢᱠᱚᱞᱟᱜ 10 ᱜᱚᱴᱟᱝ ᱜᱟᱹᱰᱤ ᱥᱮᱱ ᱠᱟᱛᱮ ᱡᱩᱞ ᱥᱮᱸᱜᱮᱞ ᱠᱚ ᱤᱬᱤᱡ ᱟᱠᱟᱫᱟ᱾ ᱜᱚᱡ ᱜᱩᱨ ᱨᱮᱱᱟᱜ ᱠᱷᱚᱵᱚᱨ ᱫᱚ ᱵᱟᱹᱱᱩᱜ ᱟᱠᱟᱫᱟ᱾ ᱠᱳᱞᱠᱟᱛᱟ ᱨᱮᱭᱟᱜ ᱦᱮᱥᱴᱤᱝ ᱛᱷᱟᱱᱟ ᱮᱞᱟᱠᱟ ᱨᱮ ᱯᱟᱨᱚᱢᱮᱱ ᱧᱤᱫᱟᱹ ᱥᱮᱫ ᱛᱮ ᱥᱚᱲᱚᱠ ᱵᱮᱜᱷᱚᱴᱚᱱ ᱛᱮ ᱵᱟᱨ ᱡᱚᱱᱟ ᱠᱤᱱ ᱜᱚᱡ ᱟᱠᱟᱱᱟ᱾ ᱯᱩᱞᱤᱥᱟᱜ ᱠᱷᱚᱵᱚᱨ ᱨᱮ ᱵᱟᱰᱟᱭ ᱟᱠᱟᱱᱟ, ᱵᱟᱨ ᱡᱚᱱᱟ ᱢᱚᱴᱚᱨ ᱥᱟᱭᱠᱮᱞ ᱛᱮᱠᱤᱱ ᱪᱟᱞᱟᱜ ᱠᱟᱱ ᱛᱟᱦᱮᱸᱫ᱾ ᱟᱪᱠᱟ ᱜᱮ ᱵᱨᱮᱠ ᱵᱟᱝ ᱥᱟᱢᱲᱟᱣ ᱛᱮ ᱴᱨᱟᱠ ᱜᱟᱹᱰᱤᱭᱟᱜ ᱛᱟᱭᱚᱢ ᱪᱟᱠᱟ ᱛᱮᱠᱤᱱ ᱛᱮᱱ ᱮᱱᱟ᱾ ᱱᱚᱣᱟ ᱛᱮ ᱵᱮᱜᱷᱚᱴᱚᱱ ᱫᱚ ᱜᱷᱚᱴᱟᱣ ᱟᱠᱟᱱᱟ᱾ ᱯᱩᱞᱤᱥ ᱴᱨᱟᱠ ᱜᱟᱹᱰᱤ ᱠᱚ ᱟᱴᱚᱠ ᱠᱟᱫᱟ᱾ ᱦᱟᱭᱫᱨᱟᱵᱟᱫᱽ ᱨᱮᱭᱟᱜ ᱨᱟᱡᱤᱵᱽ ᱜᱟᱱᱫᱷᱤ ᱟᱱᱛᱚᱨᱡᱟᱛᱤᱠ ᱥᱴᱮᱰᱤᱭᱟᱢ ᱨᱮ ᱦᱚᱞᱟᱱᱚᱜ ᱦᱩᱭᱮᱱ IPL cricket match ᱨᱮ ᱢᱩᱢᱵᱟᱭ ᱤᱱᱰᱤᱭᱟᱱ ᱫᱚ 14 ᱨᱟᱱ ᱛᱮ ᱥᱟᱱᱨᱟᱭᱡᱟᱨᱥ ᱦᱟᱭᱫᱨᱟᱵᱟᱫᱽ ᱮ ᱦᱟᱨᱟᱣ ᱟᱠᱟᱫᱮᱭᱟ᱾ ᱛᱮᱦᱮᱧ ᱫᱚ ᱨᱟᱡᱚᱥᱛᱷᱟᱱ ᱨᱚᱭᱟᱞᱥ ᱟᱨ ᱞᱚᱠᱷᱱᱚ ᱥᱩᱯᱟᱨ ᱡᱟᱭᱟᱱᱴᱥ ᱠᱤᱱ ᱧᱟᱯᱟᱢᱟ ᱥᱤᱸᱜᱟᱹᱲ 7 ᱴᱟᱲᱟᱝ 30 ᱴᱤᱲᱤᱡ ᱚᱠᱛᱮ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱩᱱᱥᱤ ᱦᱮᱢᱵᱽᱨᱚᱢ, ᱮᱱᱡᱮᱞᱟ ᱴᱩᱰᱩ ᱟᱨ ᱥᱩᱢᱤ ᱢᱟᱱᱰᱤ᱾ ᱵᱟᱵᱟ ᱫᱩᱞᱟᱹᱲ ᱠᱷᱚᱱᱮᱢ ᱤᱫᱤᱧ ᱠᱟᱱᱟ, ᱚᱠᱟ ᱫᱩᱞᱟᱹᱲ ᱨᱮᱢ ᱫᱚᱦᱚᱭᱤᱧᱟ? ᱟᱭᱳ ᱵᱟᱵᱟ ᱫᱩᱞᱟᱹᱲ ᱠᱷᱚᱱᱮᱢ ᱤᱫᱤᱧ ᱠᱟᱱᱟ᱾ ᱵᱟᱵᱟ ᱫᱩᱞᱟᱹᱲ ᱠᱷᱚᱱᱮᱢ ᱤᱫᱤᱧ ᱠᱟᱱᱟ, ᱚᱠᱟ ᱫᱩᱞᱟᱹᱲ ᱨᱮᱢ ᱫᱚᱦᱚᱭᱤᱧᱟ? ᱨᱚᱲ ᱟᱸᱡᱚᱢ ᱢᱮ, ᱠᱟᱛᱷᱟ ᱫᱚᱦᱚᱭ ᱢᱮ, ᱡᱩᱨᱤ ᱫᱩᱞᱟᱹᱲ ᱨᱮᱜᱤᱧ ᱫᱚᱦᱚ ᱢᱮᱭᱟ᱾ ᱨᱚᱲ ᱟᱸᱡᱚᱢ ᱢᱮ, ᱠᱟᱛᱷᱟ ᱫᱚᱦᱚᱭ ᱢᱮ, ᱡᱩᱨᱤ ᱫᱩᱞᱟᱹᱲ ᱨᱮᱜᱤᱧ ᱫᱚᱦᱚ ᱢᱮᱭᱟ᱾ ᱨᱟᱹᱥᱤᱱᱟ ᱫᱚ ᱟᱞᱚᱢ ᱫᱤᱥᱟᱹᱭ, ᱜᱟᱛᱮ ᱢᱟᱭᱟ ᱪᱷᱟᱰᱟᱣ ᱢᱮ, ᱦᱚᱲᱢᱚ ᱟᱞᱚᱢ ᱰᱷᱤᱞᱟᱹᱣ, ᱢᱚᱡᱮᱢ ᱧᱮᱞᱚᱜ᱾ ᱨᱟᱹᱥᱤᱱᱟ ᱫᱚ ᱟᱞᱚᱢ ᱫᱤᱥᱟᱹᱭ, ᱜᱟᱛᱮ ᱢᱟᱭᱟ ᱪᱷᱟᱰᱟᱣ ᱢᱮ, ᱦᱚᱲᱢᱚ ᱟᱞᱚᱢ ᱰᱷᱤᱞᱟᱹᱣ, ᱢᱚᱡᱮᱢ ᱧᱮᱞᱚᱜ᱾ ᱟᱭᱳ ᱵᱟᱵᱟ ᱫᱩᱞᱟᱹᱲ ᱠᱷᱚᱱᱮᱢ ᱤᱫᱤᱧ ᱠᱟᱱᱟ, ᱚᱠᱟ ᱫᱩᱞᱟᱹᱲ ᱨᱮᱢ ᱫᱚᱦᱚᱭᱤᱧᱟ? ᱟᱭᱳ ᱵᱟᱵᱟ ᱫᱩᱞᱟᱹᱲ ᱠᱷᱚᱱᱮᱢ ᱤᱫᱤᱧ ᱠᱟᱱᱟ, ᱚᱠᱟ ᱫᱩᱞᱟᱹᱲ ᱨᱮᱢ ᱫᱚᱦᱚᱭᱤᱧᱟ? ᱟᱸᱡᱚᱢ ᱠᱮᱫ ᱛᱟᱵᱚᱱᱟᱯᱮ ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱢᱩᱱᱥᱤ ᱦᱮᱢᱵᱽᱨᱚᱢ, ᱮᱱᱡᱮᱞᱟ ᱴᱩᱰᱩ ᱟᱨ ᱥᱩᱢᱤ ᱢᱟᱱᱰᱤ᱾ ᱱᱤᱭᱟᱹ ᱛᱟᱭᱱᱚᱢ ᱫᱚᱯᱮ ᱟᱸᱡᱚᱢᱟ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱡᱤᱵᱚᱱ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱡᱤᱵᱚᱱ ᱢᱟᱱᱰᱤ ᱜᱚᱢᱠᱮ᱾ ᱡᱤᱵᱚᱱ ᱢᱟᱱᱰᱤ ᱜᱚᱢᱠᱮ ᱫᱚ ᱢᱤᱫ ᱚᱨᱠᱮᱥᱴᱨᱟ ᱨᱮ ᱥᱮᱨᱮᱧᱟ, ᱜᱟᱭᱱᱟᱦᱟᱨ ᱠᱟᱱᱟᱭ᱾ ᱢᱟᱱᱚᱛᱟᱱ ᱡᱤᱵᱚᱱ ᱢᱟᱱᱰᱤ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱜᱚᱢᱠᱮ, ᱟᱢᱟᱜ ᱚᱲᱟᱜ ᱫᱚ ᱚᱠᱟᱨᱮ? ᱚᱲᱟᱜ ᱫᱚ ᱪᱚᱯᱟ, ᱜᱳᱲᱟᱯ ᱛᱷᱟᱱᱟ ᱟᱱᱰᱟᱨ ᱨᱮ᱾ ᱟᱢᱟᱜ ᱩᱢᱮᱨ ᱛᱟᱢ ᱛᱤᱱᱟᱹᱜ? ᱩᱢᱮᱨ ᱫᱚ ᱦᱩᱭᱱᱟ 45 ᱵᱚᱪᱷᱚᱨ ᱦᱩᱭᱮᱱ ᱛᱤᱧᱟ᱾ 45 ᱥᱮᱨᱢᱟ᱾ ᱦᱮᱸ, 45 ᱥᱮᱨᱢᱟ᱾ ᱮᱛᱚᱦᱚᱵ ᱨᱮᱜᱮ ᱞᱟᱹᱭᱮᱱᱟ ᱡᱮ ᱟᱢ ᱫᱚ ᱢᱤᱫᱴᱮᱱ ᱚᱨᱠᱮᱥᱴᱨᱟ ᱥᱤᱝᱜᱟᱨ ᱠᱟᱱᱟᱢ, ᱚᱨᱠᱮᱥᱴᱨᱟ ᱨᱮᱢ ᱥᱮᱨᱮᱧᱟ᱾ ᱛᱤᱱ ᱫᱤᱱ ᱠᱷᱚᱱᱮᱢ ᱥᱮᱨᱮᱧ ᱮᱫᱟ? ᱤᱧ ᱫᱚᱧ ᱥᱮᱨᱮᱧ ᱮᱫᱟ ᱡᱚᱠᱷᱚᱱ 7-8 ᱨᱤᱧ ᱯᱟᱲᱦᱟᱣ ᱠᱚᱜᱼᱟ, ᱩᱱ ᱠᱷᱚᱱᱟᱜ ᱤᱧ ᱥᱮᱨᱮᱧ ᱠᱮᱭᱟ᱾ ᱥᱮᱨᱮᱧ ᱢᱟᱱᱮ ᱩᱱ ᱫᱚ ᱵᱟᱝᱞᱟ ᱥᱮᱨᱮᱧ ᱴᱷᱟᱹᱣᱠᱟᱹ ᱠᱟᱛᱮ ᱛᱟᱨᱯᱚᱨᱮ ᱟᱵᱚ ᱥᱟᱱᱛᱟᱲ ᱤᱭᱟᱹ ᱨᱤᱧ ᱦᱮᱡ ᱟᱠᱟᱱᱟ᱾ ᱟᱪᱪᱷᱟ, ᱱᱚᱜᱼᱚᱭ ᱡᱮᱢ ᱥᱮᱨᱮᱧ ᱮᱫᱟ, ᱱᱤᱭᱟᱹ ᱥᱮᱨᱮᱧ ᱜᱮ ᱠᱤ ᱟᱢᱟᱜ ᱯᱮᱥᱟ ᱠᱟᱱ ᱛᱟᱢᱟ? ᱵᱟᱝ, ᱯᱮᱥᱟ ᱫᱚ ᱵᱟᱝ᱾ ᱯᱮᱥᱟ ᱦᱚᱸ ᱯᱮᱥᱟ ᱜᱮ, ᱟᱵᱟᱨ ᱱᱮᱥᱟ᱾ ᱟᱪᱪᱷᱟ, ᱛᱚᱵᱮ ᱱᱚᱣᱟ ᱫᱚ ᱞᱟᱡ ᱟᱹᱥᱩᱞ ᱯᱟᱱᱛᱷᱟ ᱫᱚ ᱵᱟᱝ ᱠᱟᱱ ᱛᱟᱢᱟ, ᱦᱮᱸ, ᱢᱮᱱᱠᱷᱟᱱ ᱟᱢᱟᱜ ᱤᱧ ᱠᱷᱟᱹᱛᱤᱨ ᱟᱨᱦᱚᱸ ᱢᱚᱬᱮ ᱜᱚᱴᱟᱝ ᱜᱤᱫᱽᱨᱟᱹ ᱡᱟᱛᱮ ᱠᱚ ᱤᱭᱟᱹ ᱫᱟᱲᱮᱭᱟᱜ ᱢᱟ, ᱩᱱᱠᱩ ᱠᱚ ᱢᱟᱱᱮ ᱡᱟᱛᱮ ᱠᱚ ᱢᱟᱨᱟᱝ ᱫᱟᱲᱮᱭᱟᱜ ᱢᱟ, ᱵᱟ ᱤᱧ ᱚᱱᱟ ᱦᱚᱛᱮᱡ ᱛᱮ ᱩᱱᱠᱩ ᱞᱟᱹᱜᱤᱫ ᱤᱧ ᱠᱤᱪᱷᱩᱧ ᱠᱚᱨᱟᱣ ᱮᱫᱟ᱾ ᱟᱪᱪᱷᱟ, ᱱᱚᱜᱼᱚᱭ ᱡᱮ ᱥᱮᱨᱮᱧ ᱨᱮ ᱟᱢᱟᱜ ᱨᱟᱹᱥᱠᱟᱹ ᱛᱟᱢ, ᱱᱤᱭᱟᱹ ᱨᱟᱹᱥᱠᱟᱹ ᱪᱮᱫ ᱞᱮᱠᱟᱨᱮ ᱥᱟᱨᱥᱟᱣᱟᱫ ᱢᱮᱭᱟ? ᱨᱟᱹᱥᱠᱟᱹ ᱫᱚ ᱥᱟᱨᱥᱟᱣ ᱫᱚ ᱤᱧ ᱫᱚ ᱠᱟᱹᱴᱤᱡ ᱵᱤᱫᱟᱹᱞ ᱠᱷᱚᱱ ᱜᱮ ᱥᱩᱫᱷᱩ ᱱᱟᱴᱚᱠ, ᱡᱟᱛᱨᱟ, ᱛᱷᱤᱭᱮᱴᱟᱨ ᱡᱷᱚᱛᱚ ᱜᱤᱧ ᱠᱚᱨᱟᱣ ᱠᱮᱭᱟ᱾ ᱚᱱᱟ ᱫᱚ ᱢᱤᱫᱴᱟᱝ ᱞᱟᱹᱭ ᱜᱟᱱᱚᱜᱼᱟ ᱟᱞᱮᱭᱟᱜ ᱢᱟᱭᱟᱢ ᱨᱮ ᱢᱮᱱᱟᱜᱼᱟ᱾ ᱟᱪᱪᱷᱟ᱾ ᱚᱱᱟ ᱠᱷᱟᱹᱛᱤᱨ ᱜᱮ ᱱᱚᱣᱟ ᱫᱚ ᱟᱫᱚ ᱮᱠᱷᱚᱱᱳ ᱯᱚᱨᱡᱚᱱᱛᱚ ᱵᱟᱹᱧ ᱟᱲᱟᱜ ᱫᱟᱲᱮᱭᱟᱜ ᱠᱟᱱᱟ᱾ ᱤᱧ ᱫᱟᱫᱟ ᱛᱟᱠᱚ ᱡᱷᱚᱛᱚ ᱜᱮ ᱡᱚᱯᱲᱟᱣ ᱠᱚ ᱛᱟᱦᱮᱸ ᱠᱟᱱᱟ, ᱮᱠᱷᱚᱱ ᱫᱚ ᱤᱧ ᱜᱮ ᱮᱠᱷᱚᱱ ᱜᱤᱧ ᱪᱟᱞᱟᱣ ᱤᱫᱤᱭᱮᱫᱟ᱾ ᱟᱫᱚ ᱩᱱᱠᱩ ᱴᱷᱮᱱ ᱠᱷᱚᱱ ᱜᱮ ᱟᱢᱟᱜ ᱱᱚᱣᱟ ᱥᱮᱨᱮᱧ ᱪᱮᱛᱟᱱ ᱱᱚᱣᱟ ᱫᱟᱭᱟ ᱫᱩᱞᱟᱹᱲ ᱨᱟᱹᱥᱠᱟᱹ ᱦᱮᱡ ᱟᱫ ᱢᱮᱭᱟ? ᱦᱮᱸ᱾ ᱟᱢ ᱡᱟᱦᱟᱸ ᱨᱮ ᱥᱮᱨᱮᱧ ᱮᱢ ᱥᱮᱬᱟᱣ ᱟᱠᱟᱫᱟ? ᱦᱮᱸ᱾ ᱚᱱᱟ ᱫᱚ ᱚᱠᱟ ᱠᱷᱚᱱᱟᱜ? ᱤᱧᱤᱡ ᱜᱩᱨᱩ ᱜᱚᱢᱠᱮ ᱦᱩᱭᱩᱜ ᱠᱟᱱ ᱛᱤᱧᱟᱹ ᱢᱟᱥᱴᱟᱨ ᱡᱤᱵᱚᱱ ᱢᱩᱨᱢᱩ᱾ ᱩᱱᱤ ᱴᱷᱮᱱ ᱜᱮ ᱤᱧ ᱫᱩᱧ ᱥᱮᱨᱮᱧ ᱤᱧ ᱥᱮᱬᱟ ᱟᱠᱟᱫᱼᱟ᱾ ᱟᱨ ᱩᱱᱤ ᱴᱷᱮᱱ ᱜᱮ ᱟᱹᱰᱤ ᱠᱤᱪᱷᱩᱧ ᱧᱟᱢ ᱟᱠᱟᱫᱼᱟ᱾ ᱮᱠᱷᱚᱱ ᱫᱚ ᱩᱱᱤ ᱫᱚ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱜᱮᱭᱟ᱾ ᱟᱪᱪᱷᱟ, ᱱᱤᱛᱚᱜ ᱤᱧ ᱡᱟᱦᱟᱸᱭ ᱴᱷᱮᱱ ᱱᱚᱣᱟ ᱥᱮᱨᱮᱧ ᱤᱧ ᱴᱷᱟᱹᱣᱠᱟᱹ ᱞᱮᱭᱟ, ᱩᱱᱤ ᱜᱩᱨᱩ ᱜᱚᱢᱠᱮ ᱢᱟᱥᱴᱟᱨ ᱡᱤᱵᱚᱱ ᱢᱩᱨᱢᱩ ᱥᱚᱨᱚᱱ ᱠᱟᱛᱮᱫ ᱟᱭᱟᱜ ᱜᱮ ᱢᱤᱫᱴᱟᱝ ᱥᱮᱨᱮᱧ ᱥᱮᱨᱮᱧ ᱩᱪᱷᱟᱹᱱ ᱤᱫᱟᱹᱧ᱾ ᱮ ᱜᱳ ᱫᱷᱟᱹᱨᱛᱤ ᱨᱮ ᱥᱤᱨᱡᱚᱱᱤᱭᱟᱹ, ᱪᱤᱠᱟᱹ ᱞᱮᱠᱟᱛᱮ ᱥᱤᱨᱡᱚᱱ ᱞᱮᱜᱼᱟ? ᱪᱤᱠᱟᱹ ᱞᱮᱠᱟᱛᱮ ᱥᱤᱨᱡᱚᱱ ᱞᱮᱜᱼᱟ᱾ ᱱᱤᱱ ᱢᱟᱨᱟᱝ ᱢᱚᱧᱪᱚᱯᱩᱨᱤ ᱪᱤᱠᱟᱹᱛᱮ ᱥᱤᱨᱡᱚᱱ ᱞᱮᱜᱼᱟ ᱱᱚᱣᱟ ᱥᱚᱨᱚᱜᱽᱯᱩᱨᱤ ᱪᱤᱠᱟᱹᱛᱮ ᱥᱤᱨᱡᱚᱱ ᱞᱮᱜᱼᱟ ᱱᱚᱣᱟ ᱥᱚᱨᱚᱜᱽᱯᱩᱨᱤ᱾ ᱟᱢᱨᱮᱱ ᱜᱩᱨᱩᱣᱟᱜ ᱠᱟᱛᱷᱟᱢ ᱞᱟᱹᱭ ᱠᱮᱫᱟ, ᱩᱱᱤ ᱴᱷᱮᱱ ᱠᱷᱚᱱ ᱥᱮᱨᱮᱧᱮᱢ ᱥᱮᱬᱟ ᱠᱮᱫᱟ᱾ ᱤᱱᱟᱹ ᱛᱟᱭᱚᱢ ᱵᱟᱹᱭ ᱵᱟᱹᱭ ᱛᱮ ᱱᱚᱜᱼᱚᱭ ᱡᱮ ᱡᱟᱦᱟᱸ ᱫᱚᱞ ᱵᱮᱱᱟᱣ ᱨᱟᱠᱟᱵ ᱮᱱᱟ, ᱚᱨᱠᱮᱥᱴᱨᱟ ᱴᱤᱢ ᱵᱮᱱᱟᱣ ᱨᱟᱠᱟᱵ ᱮᱱᱟ, ᱱᱤᱭᱟᱹ ᱩᱭᱦᱟᱹᱨ ᱵᱷᱟᱵᱽᱱᱟ ᱫᱚ ᱪᱮᱫ ᱞᱮᱠᱟ ᱨᱮ ᱦᱮᱡ ᱟᱫ ᱢᱮᱭᱟ? ᱱᱚᱣᱟ ᱫᱚ ᱢᱟᱱᱮ ᱢᱤᱫ ᱦᱚᱲ ᱡᱩᱫᱤ ᱠᱷᱩᱱᱴᱤ ᱵᱟᱭ ᱛᱟᱦᱮᱱ ᱠᱷᱟᱱ ᱢᱤᱫᱴᱟᱝ ᱫᱚᱞ ᱫᱚ ᱵᱟᱝ ᱛᱮᱭᱟᱨᱚᱜᱼᱟ᱾ ᱢᱤᱫ ᱦᱚᱲ ᱛᱟᱦᱮᱱ ᱜᱮᱭᱟᱭ, ᱢᱤᱫ ᱦᱚᱲ ᱠᱷᱩᱱᱴᱤ, ᱚᱱᱟ ᱠᱷᱩᱱᱴᱤ ᱜᱮ ᱤᱧ ᱜᱮ, ᱤᱧ ᱠᱷᱟᱹᱛᱤᱨ ᱜᱮ ᱩᱱᱠᱩᱣᱟᱜ ᱥᱚᱝᱥᱟᱨ ᱦᱚᱸ ᱪᱟᱞᱟᱜ ᱠᱟᱱᱟ, ᱚᱱᱠᱟᱱ ᱯᱨᱚᱢᱟᱱ ᱦᱚᱸ ᱢᱮᱱᱟᱜᱼᱟ᱾ ᱱᱮᱜᱼᱮ ᱵᱟᱨ ᱦᱚᱲ ᱠᱤᱱ ᱪᱟᱞᱟᱣ ᱮᱱᱟ, ᱵᱟᱨᱥᱤᱧ ᱯᱨᱳᱜᱨᱟᱢ ᱢᱮᱱᱟᱜ ᱛᱟᱹᱠᱤᱱᱟ᱾ ᱚᱱᱠᱟ ᱟᱹᱰᱤ ᱦᱚᱲ ᱢᱟᱱᱮ ᱥᱮᱨᱮᱧ ᱠᱟᱛᱮ ᱨᱮᱦᱚᱸ ᱵᱟ ᱡᱟᱦᱟᱱᱟᱜ ᱛᱩᱢᱫᱟᱜ ᱨᱩ ᱠᱤᱝᱵᱟ ᱠᱮᱥᱤᱭᱳ ᱵᱟᱡᱟᱣ, ᱡᱷᱚᱛᱚ ᱤᱭᱟᱹ ᱠᱟᱛᱮ ᱢᱟᱱᱮ ᱚᱱᱠᱟ ᱥᱚᱝᱥᱟᱨ ᱦᱚᱸ ᱪᱟᱞᱟᱜ ᱠᱟᱱ ᱛᱟᱠᱚᱣᱟ, ᱯᱞᱟᱥ ᱱᱚᱣᱟ ᱫᱚ ᱢᱤᱫᱴᱟᱝ ᱥᱟᱭᱤᱰ ᱤᱱᱠᱟᱢ ᱞᱮᱠᱟ ᱠᱚ ᱤᱱᱠᱟᱢ ᱮᱫᱟ ᱟᱨᱠᱤ᱾ ᱫᱚᱞᱮᱢ ᱵᱮᱱᱟᱣ ᱨᱟᱠᱟᱵ ᱠᱮᱫ ᱫᱚ, ᱩᱱ ᱫᱚ ᱟᱢᱟᱜ ᱱᱤᱭᱟᱹ ᱫᱚᱞ ᱵᱮᱱᱟᱣ ᱨᱮᱱᱟᱜ ᱡᱚᱥ ᱪᱮᱫ ᱛᱟᱦᱮᱸ ᱠᱟᱱ ᱛᱟᱢᱟ? ᱩᱫᱽᱫᱮᱥᱥᱚ, ᱯᱨᱚᱛᱷᱚᱢ ᱫᱚ ᱩᱫᱽᱫᱮᱥᱥᱚ ᱫᱚ ᱢᱤᱫᱴᱟᱝ, ᱱᱚᱣᱟ ᱫᱚ ᱥᱚᱠ ᱞᱮᱠᱟ ᱜᱮ ᱛᱟᱦᱮᱸ ᱠᱟᱱᱟ᱾ ᱛᱟᱨᱯᱚᱨᱮ ᱟᱥᱛᱮ ᱟᱥᱛᱮ ᱱᱚᱣᱟ ᱫᱚ ᱯᱨᱚᱯᱷᱮᱥᱚᱱᱟᱞ ᱥᱮᱫ ᱜᱮ ᱪᱟᱞᱟᱜ ᱠᱟᱱᱟ᱾ ᱪᱮᱫ ᱞᱮᱠᱟᱨᱮᱢ ᱡᱚᱛᱚ ᱦᱚᱲᱮᱢ ᱧᱟᱢ ᱜᱩᱴᱭᱟᱹᱣ ᱠᱮᱫ ᱠᱚᱣᱟ? ᱮᱛᱚᱦᱚᱵ ᱠᱟᱛᱷᱟ ᱠᱚ ᱱᱟᱥᱮᱱᱟᱜ ᱞᱟᱹᱭ ᱢᱮ᱾ ᱟᱫᱚ ᱢᱤᱫᱴᱟᱝ ᱫᱚᱞ ᱛᱳᱭᱨᱤ, ᱢᱟᱱᱮ ᱵᱮᱱᱟᱣ ᱨᱟᱠᱟᱵ ᱠᱚᱨᱛᱮ ᱜᱮᱞᱮ ᱟᱹᱰᱤ ᱡᱷᱚᱲ ᱡᱷᱟᱯᱴᱟ ᱫᱚ ᱛᱟᱦᱮᱱ ᱜᱮᱭᱟ, ᱟᱹᱰᱤ ᱨᱚᱠᱚᱢ ᱤᱭᱟᱹ ᱦᱮᱡ ᱟᱠᱟᱱᱟ, ᱮᱵᱚᱝ ᱤᱧ ᱠᱚ ᱥᱚᱦᱚᱡᱳᱜᱤᱛᱟ ᱟᱠᱟᱫᱤᱧᱟ, ᱛᱚᱵᱮ ᱢᱤᱫᱴᱟᱝ ᱫᱚᱞ ᱢᱤᱫᱴᱟᱝ ᱜᱟᱱ ᱟᱠᱟᱱᱟ᱾ ᱟᱢᱟᱜ ᱫᱚᱞ ᱨᱮᱱᱟᱜ ᱧᱩᱛᱩᱢ ᱫᱚ ᱪᱮᱫ ᱫᱚ? ᱟᱪᱪᱷᱟ, ᱤᱧᱟᱹᱜ ᱫᱚᱞ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱛᱮ ᱜᱟᱶᱛᱟ ᱚᱨᱠᱮᱥᱴᱨᱟ᱾ ᱟᱪᱪᱷᱟ᱾ ᱜᱳᱲᱟᱯ ᱦᱩᱜᱽᱞᱤ᱾ ᱟᱪᱪᱷᱟ, ᱟᱯᱮ ᱫᱚ ᱯᱨᱳᱜᱨᱟᱢ ᱠᱚᱯᱮ ᱠᱚᱨᱟᱣ ᱜᱮᱭᱟ? ᱦᱮᱸ, ᱯᱨᱳᱜᱨᱟᱢ ᱞᱮ ᱠᱚᱨᱟᱣ ᱜᱮᱭᱟ᱾ ᱯᱨᱳᱜᱨᱟᱢ ᱨᱮ ᱪᱮᱫ ᱞᱮᱠᱟᱱᱟᱜ ᱥᱮᱨᱮᱧ ᱠᱚ ᱵᱟᱹᱲᱛᱤ ᱯᱮ ᱥᱮᱨᱮᱧᱟ? ᱚᱱᱟ ᱫᱚ ᱢᱤᱫᱴᱟᱝ ᱥᱤᱪᱩᱭᱮᱥᱚᱱ ᱚᱱᱩᱡᱟᱭᱤ, ᱢᱤᱫᱴᱟᱝ ᱡᱷᱚᱛᱚ ᱡᱟᱦᱟᱸ ᱡᱮᱢᱚᱱ ᱦᱚᱭᱛᱳ ᱵᱟᱯᱞᱟ ᱞᱮ ᱪᱟᱞᱟᱣ ᱠᱟᱱᱟ, ᱵᱟᱯᱞᱟ ᱞᱮᱠᱟ ᱥᱮᱨᱮᱧ ᱦᱩᱭᱩᱜᱼᱟ, ᱵᱟᱦᱟ ᱯᱨᱳᱜᱨᱟᱢ ᱨᱮ ᱪᱟᱞᱟᱣ, ᱵᱟᱦᱟ ᱞᱮᱠᱟ ᱥᱮᱨᱮᱧ ᱦᱩᱭᱩᱜᱼᱟ, ᱦᱩᱞ ᱢᱟᱦᱟ ᱠᱚᱨᱮ ᱯᱨᱳᱜᱨᱟᱢ ᱦᱩᱭᱩᱜ ᱜᱮᱭᱟ, ᱦᱩᱞ ᱢᱟᱦᱟ ᱞᱮᱠᱟ ᱥᱮᱨᱮᱧ ᱦᱩᱭᱩᱜᱼᱟ᱾ ᱚᱸᱰᱮ ᱫᱚ ᱚᱱᱠᱟ ᱜᱮ ᱥᱮᱨᱮᱧ ᱦᱩᱭᱩᱜᱼᱟ, ᱡᱚᱛᱚ ᱨᱚᱠᱚᱢ ᱥᱮᱨᱮᱧ ᱜᱮ ᱱᱚᱰᱮ ᱫᱚ ᱦᱩᱭᱩᱜᱼᱟ᱾ ᱡᱮ ᱱᱚᱰᱮ ᱜᱮ ᱥᱩᱫᱷᱩ ᱚᱨᱠᱮᱥᱴᱨᱟ ᱢᱮᱱᱛᱮ ᱱᱚᱣᱟ ᱱᱚᱰᱮ ᱫᱚ ᱥᱩᱫᱷᱩ ᱚᱱᱮ ᱢᱚᱰᱟᱨᱱ ᱤᱭᱟᱹ ᱜᱮ ᱪᱟᱞᱟᱜᱼᱟ, ᱨᱚᱠ ᱥᱮᱨᱮᱧ ᱪᱟᱞᱟᱜᱼᱟ, ᱱᱚᱣᱟ ᱫᱚ ᱵᱟᱝ᱾ ᱡᱷᱚᱛᱚ ᱨᱚᱠᱚᱢ ᱥᱮᱨᱮᱧ ᱜᱮ ᱱᱚᱰᱮ ᱫᱚ ᱦᱩᱭᱩᱜ ᱜᱮᱭᱟ᱾ ᱢᱟᱱᱮ ᱟᱯᱮ ᱫᱚ ᱡᱚᱛᱚ ᱞᱮᱠᱟᱱᱟᱜ ᱥᱮᱨᱮᱧ ᱜᱮᱯᱮ ᱪᱟᱨᱪᱟᱭᱟ? ᱦᱮᱸ, ᱦᱮᱸ, ᱡᱷᱚᱛᱚ ᱨᱚᱠᱚᱢ ᱥᱮᱨᱮᱧ ᱜᱮ᱾ ᱚᱱᱠᱟ ᱜᱮ ᱟᱞᱮᱨᱮᱱ ᱥᱤᱞᱯᱤ ᱦᱚᱸ ᱢᱮᱱᱟᱜ ᱠᱚᱣᱟ᱾ ᱢᱤᱫ ᱦᱚᱲ ᱨᱚᱠ, ᱤᱭᱟᱹ, ᱯᱚᱯ ᱮ ᱥᱮᱨᱮᱧ ᱠᱮᱫᱟ, ᱢᱤᱫ ᱦᱚᱲ ᱫᱚᱝ ᱮ ᱥᱮᱨᱮᱧ ᱠᱮᱫᱟ, ᱢᱤᱫ ᱦᱚᱲ ᱢᱚᱰᱟᱨᱱ ᱥᱮᱫ ᱮ ᱥᱮᱨᱮᱧ ᱠᱮᱫᱟ᱾ ᱚᱱᱠᱟ ᱥᱤᱞᱯᱤ ᱚᱱᱠᱟ ᱜᱮ ᱵᱷᱟᱜᱽ ᱢᱮᱱᱟᱜᱼᱟ᱾ ᱟᱹᱰᱤ ᱱᱟᱯᱟᱭ ᱠᱟᱛᱷᱟ, ᱡᱚᱛᱚ ᱞᱮᱠᱟᱱᱟᱜ ᱥᱮᱨᱮᱧ ᱠᱚᱜᱮ ᱯᱮ ᱪᱟᱨᱪᱟᱣᱮᱫᱟ᱾ ᱥᱮᱨᱮᱧ ᱵᱟᱵᱚᱫ ᱛᱮᱞᱟᱝ ᱜᱟᱞᱢᱟᱨᱟᱣᱮᱫᱟ, ᱥᱮᱨᱮᱧ ᱞᱮ ᱟᱸᱡᱚᱢ ᱫᱟᱲᱮᱭᱟᱜᱼᱟ? ᱢᱤᱫᱴᱟᱝ ᱦᱩᱞ ᱢᱟᱦᱟ ᱨᱮᱱᱟᱜ ᱥᱮᱨᱮᱧ᱾ ᱮᱦᱳ ᱠᱷᱮᱨᱣᱟᱞ ᱵᱚᱭᱦᱟ, ᱦᱩᱞᱜᱟᱹᱨᱤᱭᱟᱹ ᱥᱟᱱᱟᱢ ᱵᱤᱨ, ᱫᱤᱥᱚᱢ ᱞᱟᱦᱟ ᱪᱟᱞᱟᱜ ᱠᱟᱱᱟ, ᱵᱟᱵᱚᱱ ᱛᱟᱦᱮᱸ ᱡᱟᱹᱯᱤᱫ ᱛᱷᱤᱨ᱾ ᱫᱤᱥᱚᱢ ᱞᱟᱦᱟ ᱪᱟᱞᱟᱜ ᱠᱟᱱᱟ, ᱵᱟᱵᱚᱱ ᱛᱟᱦᱮᱸ ᱡᱟᱹᱯᱤᱫ ᱛᱷᱤᱨ᱾ ᱜᱚᱴᱟ ᱫᱤᱥᱚᱢ ᱫᱤᱥᱚᱢ ᱥᱤᱫᱩ ᱠᱟᱹᱱᱩ ᱧᱩᱛᱩᱢ ᱛᱮ ᱫᱮᱵᱚᱱ ᱩᱰᱟᱹᱣ ᱠᱷᱮᱨᱣᱟᱞ ᱦᱩᱞ ᱢᱟᱦᱟ ᱪᱤᱨ ᱫᱚ᱾ ᱮᱦᱳ ᱠᱷᱮᱨᱣᱟᱞ ᱵᱚᱭᱦᱟ, ᱦᱩᱞᱜᱟᱹᱨᱤᱭᱟᱹ ᱥᱟᱱᱟᱢ ᱵᱤᱨ, ᱫᱤᱥᱚᱢ ᱞᱟᱦᱟ ᱪᱟᱞᱟᱜ ᱠᱟᱱᱟ, ᱵᱟᱵᱚᱱ ᱛᱟᱦᱮᱸ ᱡᱟᱹᱯᱤᱫ ᱛᱷᱤᱨ᱾ ᱤᱧ ᱜᱤᱧ ᱚᱞ ᱟᱠᱟᱫᱟ, ᱤᱧ ᱜᱤᱧ ᱨᱟᱦᱟ ᱟᱠᱟᱫᱟ᱾ ᱢᱟᱨᱮ ᱥᱮᱨᱮᱧ ᱠᱚᱦᱚᱸ ᱯᱮ ᱪᱟᱨᱪᱟᱭ ᱜᱮᱭᱟ? ᱦᱮᱸ, ᱢᱟᱨᱮ ᱥᱮᱨᱮᱧ ᱠᱚᱦᱚᱸ ᱪᱟᱨᱪᱟᱭ ᱜᱮᱭᱟ᱾ ᱱᱤᱝᱠᱟᱹ ᱨᱟᱹᱥᱠᱟᱹ ᱥᱩᱞᱟᱹᱱ ᱞᱟᱹᱜᱤᱫ ᱦᱚᱸᱛᱚ ᱥᱮᱨᱮᱧ ᱟᱠᱷᱲᱟ ᱠᱚ ᱦᱩᱭᱩᱜ ᱠᱟᱱ ᱜᱮᱭᱟ ᱱᱮᱛᱟᱨ ᱫᱚ᱾ ᱪᱮᱫ ᱞᱮᱠᱟᱱᱟᱜ ᱥᱮᱨᱮᱧ ᱵᱟᱹᱲᱛᱤ ᱠᱚ ᱟᱸᱡᱚᱢ ᱞᱟᱹᱜᱤᱫᱚᱜ ᱠᱟᱱᱟ? ᱚᱸᱰᱮ ᱫᱚ ᱵᱮᱥᱤ ᱴᱨᱟᱰᱤᱥᱚᱱᱟᱞ ᱥᱮᱨᱮᱧ ᱜᱮᱠᱚ ᱟᱸᱡᱚᱢ ᱞᱟᱹᱜᱤᱫᱚᱜᱼᱟ, ᱡᱮᱢᱚᱱ ᱫᱚᱝ᱾ ᱟᱪᱪᱷᱟ᱾ ᱫᱚᱝ ᱞᱟᱜᱽᱲᱮ ᱠᱚᱜᱮ᱾ ᱫᱚᱝ ᱞᱟᱜᱽᱲᱮ ᱠᱚ᱾ ᱫᱚᱝ ᱞᱟᱜᱽᱲᱮ, ᱯᱟᱛᱟ ᱯᱚᱨᱚᱵᱽ ᱠᱚ᱾ ᱱᱚᱣᱟ ᱥᱮᱨᱮᱧ ᱠᱚᱜᱮ ᱵᱮᱥᱤ ᱠᱚ ᱪᱟᱦᱟᱣ ᱜᱮᱭᱟ ᱟᱨᱠᱤ᱾ ᱡᱟᱦᱟᱸ ᱠᱚ ᱟᱫᱚᱜ ᱠᱟᱱ, ᱡᱟᱦᱟᱸ ᱠᱚ ᱟᱹᱰᱤ ᱟᱭᱢᱟ ᱥᱮᱨᱮᱧ ᱠᱚᱨᱮᱱᱟᱜ ᱦᱤᱸᱥ ᱠᱚᱦᱚᱸ ᱡᱟᱦᱟᱸ ᱠᱚᱫᱚ ᱵᱟᱝ ᱪᱟᱨᱪᱟᱜ ᱠᱟᱱᱟ, ᱚᱱᱠᱟᱱᱟᱜ ᱥᱮᱨᱮᱧ ᱠᱚ ᱟᱯᱮ ᱱᱟᱣᱟ ᱵᱷᱟᱵᱽᱛᱮ ᱥᱮᱨᱮᱧ ᱨᱮᱱᱟᱜ ᱵᱟᱝᱠᱷᱟᱱ ᱯᱟᱸᱡᱟ ᱩᱰᱩᱠ ᱨᱮᱱᱟᱜ ᱱᱚᱝᱠᱟᱱᱟᱜ ᱯᱮ ᱨᱤᱠᱟᱹᱣ ᱟᱠᱟᱫᱟ? ᱦᱮᱸ, ᱦᱮᱸ, ᱱᱚᱝᱠᱟ ᱫᱚᱞᱮ ᱨᱤᱠᱟᱹᱣ ᱟᱠᱟᱫᱟ ᱡᱷᱚᱛᱚ ᱜᱮ᱾ ᱚᱱᱟ ᱦᱚᱛᱮᱡ ᱛᱮᱜᱮ, ᱚᱱᱠᱟ ᱦᱚᱛᱮᱡ ᱛᱮ ᱟᱞᱮ ᱨᱮᱱ ᱥᱤᱞᱯᱤ ᱦᱚᱸ ᱚᱱᱠᱟ ᱜᱮ ᱢᱮᱱᱟᱜ ᱠᱚᱣᱟ᱾ ᱡᱟᱦᱟᱸᱭ ᱠᱚ ᱯᱟᱹᱦᱤᱞ ᱨᱮᱱᱟᱜ ᱥᱮᱨᱮᱧ ᱠᱚᱠᱚ ᱥᱮᱨᱮᱧ ᱜᱮᱭᱟ, ᱱᱚᱣᱟ ᱢᱚᱫᱽᱫᱷᱮ ᱨᱮ ᱛᱚ ᱞᱟᱦᱟᱛᱤᱧ ᱞᱟᱹᱭ ᱠᱟᱫᱟ, ᱵᱷᱟᱜᱽ ᱢᱮᱱᱟᱜᱼᱟ ᱥᱤᱞᱯᱤ ᱢᱚᱫᱽᱫᱷᱮ᱾ ᱟᱪᱪᱷᱟ᱾ ᱦᱤᱱᱟᱹ ᱱᱤᱭᱟᱹ ᱡᱮᱞᱟ ᱠᱚᱨᱮ ᱵᱚᱱ ᱵᱟᱥᱟᱣ ᱠᱟᱱᱟ, ᱦᱤᱱᱟᱹ ᱱᱤᱭᱟᱹ ᱯᱚᱱᱚᱛ ᱠᱚᱨᱮ ᱢᱮᱱᱟᱜ ᱵᱚᱱᱟ᱾ ᱢᱤᱫᱴᱮᱱ ᱴᱚᱴᱷᱟ ᱠᱷᱚᱱᱟᱜ ᱟᱨ ᱢᱤᱫᱴᱮᱱ ᱴᱚᱴᱷᱟ ᱨᱮ ᱡᱚᱠᱷᱚᱱ ᱜᱮᱵᱚᱱ ᱪᱟᱞᱟᱜ ᱠᱟᱱᱟ, ᱱᱟᱥᱮᱱᱟᱜ ᱨᱩ ᱨᱟᱦᱟ ᱨᱮᱱᱟᱜ ᱱᱟᱥᱮᱱᱟᱜ ᱵᱷᱮᱜᱟᱨ ᱜᱚᱫᱚᱜ ᱠᱟᱱᱟ, ᱵᱷᱤᱱᱟᱹ ᱜᱚᱫᱚᱜ ᱠᱟᱱᱟ᱾ ᱢᱚᱱᱮ ᱠᱟᱜ ᱢᱮ ᱟᱢ ᱵᱚᱨᱫᱷᱚᱢᱟᱱ ᱡᱮᱞᱟ ᱠᱷᱚᱱ ᱩᱛᱛᱚᱨ ᱱᱟᱠᱷᱟ ᱟᱨ ᱵᱟᱠᱷᱟᱱ ᱫᱩᱢᱠᱟ ᱥᱮᱱ ᱯᱨᱳᱜᱨᱟᱢ ᱮᱢ ᱪᱟᱞᱟᱣ ᱠᱟᱱᱟ᱾ ᱦᱳᱭ᱾ ᱩᱱ ᱚᱠᱛᱚ ᱫᱚ ᱪᱮᱫ ᱞᱮᱠᱟ ᱠᱟᱛᱮᱫ ᱟᱯᱮ ᱯᱮ ᱨᱟᱹᱥᱠᱟᱹ ᱦᱚᱪᱚ ᱠᱚᱣᱟ? ᱩᱱ ᱫᱚ ᱟᱫᱚ ᱱᱚᱛᱮᱱᱟᱜ ᱥᱮᱨᱮᱧ ᱩᱱᱠᱩ ᱦᱚᱸᱠᱚ ᱟᱸᱡᱚᱢ ᱜᱮᱭᱟ, ᱪᱮᱫᱟᱜ ᱫᱚ ᱵᱟᱠᱚ ᱟᱸᱡᱚᱢᱟ? ᱡᱷᱚᱛᱚ ᱚᱱᱛᱮᱱᱟᱜ ᱥᱮᱨᱮᱧ ᱡᱚᱠᱷᱚᱱ ᱟᱞᱮ ᱞᱮ ᱟᱸᱡᱚᱢ ᱮᱫᱟ, ᱱᱚᱛᱮᱱᱟᱜ ᱥᱮᱨᱮᱧ ᱩᱱᱠᱩ ᱦᱚᱸᱠᱚ ᱟᱸᱡᱚᱢᱟ, ᱩᱱᱠᱩ ᱦᱚᱸᱠᱚ ᱨᱟᱹᱥᱠᱟᱹᱭ ᱜᱮᱭᱟ, ᱚᱱᱠᱟ ᱚᱥᱩᱵᱤᱫᱷᱟ ᱫᱚ ᱵᱟᱝ ᱦᱩᱭᱩᱜ ᱜᱮᱭᱟ᱾ ᱡᱚᱛᱚ ᱥᱮᱫ ᱞᱮᱠᱟ ᱥᱟᱯᱲᱟᱜ ᱦᱚᱸᱛᱚ ᱞᱟᱜᱟᱣ ᱢᱮᱭᱟ᱾ ᱦᱮᱸ, ᱦᱮᱸ᱾ ᱮᱱᱠᱷᱟᱱ ᱟᱢ ᱫᱚᱢ ᱞᱟᱹᱭ ᱮᱫᱟ ᱡᱮ ᱢᱤᱰᱤᱭᱟ ᱠᱷᱟᱹᱛᱤᱨ ᱛᱮ ᱡᱚᱛᱚ ᱥᱮᱱᱟᱜ ᱥᱮᱨᱮᱧ ᱜᱮ ᱡᱚᱛᱚ ᱦᱚᱲ ᱠᱚ ᱟᱸᱡᱚᱢ ᱮᱫᱟ᱾ ᱦᱮᱸ, ᱦᱮᱸ᱾ ᱟᱨ ᱟᱢ ᱦᱚᱸ ᱥᱮᱨᱮᱧ ᱨᱩᱥᱤᱠᱟ ᱦᱤᱥᱟᱹᱵ ᱛᱮ ᱟᱢ ᱦᱚᱸ ᱡᱚᱛᱚ ᱥᱮᱱᱟᱜ ᱞᱮᱠᱟ ᱜᱮ ᱥᱟᱯᱲᱟᱣ ᱞᱟᱜᱟᱣᱮᱫ ᱢᱮᱭᱟ᱾ ᱟᱹᱰᱤ ᱱᱟᱯᱟᱭ ᱠᱟᱛᱷᱟ᱾ ᱱᱚᱜᱼᱚᱭ ᱡᱮ ᱟᱢ ᱢᱤᱫᱴᱮᱱ ᱥᱮᱨᱮᱧ ᱨᱩᱥᱤᱠᱟ ᱠᱟᱱᱟᱢ, ᱜᱟᱭᱱᱟᱦᱟᱨ ᱠᱟᱱᱟᱢ, ᱱᱤᱭᱟᱹ ᱥᱮᱨᱮᱧ ᱠᱟᱛᱮ ᱠᱤ ᱟᱵᱚᱣᱟᱜ ᱞᱟᱡ ᱟᱹᱥᱩᱞ ᱜᱟᱱᱚᱜᱼᱟ? ᱢᱟᱱᱮ ᱯᱮᱥᱟ ᱦᱤᱥᱟᱹᱵ ᱛᱮ ᱦᱟᱛᱟᱣ ᱜᱟᱱᱚᱜᱼᱟ, ᱱᱚᱝᱠᱟᱱᱟᱜ ᱢᱤᱫᱴᱮᱱ ᱚᱵᱚᱥᱛᱷᱟ ᱥᱮᱴᱮᱨ ᱟᱠᱟᱱᱟ? ᱮᱠᱷᱚᱱᱳ ᱯᱚᱨᱡᱚᱱᱛᱚ ᱵᱟᱝ᱾ ᱢᱟᱱᱮ ᱡᱟᱧ ᱧᱮᱞ ᱮᱫᱟ, ᱥᱮᱨᱮᱧ ᱠᱟᱛᱮ ᱡᱮ ᱞᱟᱡ ᱵᱟ ᱥᱚᱝᱥᱟᱨ ᱪᱟᱞᱟᱜᱼᱟ, ᱥᱮᱨᱚᱠᱚᱢ ᱫᱚ ᱮᱠᱷᱚᱱᱳ ᱯᱚᱨᱡᱚᱱᱛᱚ ᱟᱵᱚᱣᱟᱜ ᱥᱚᱢᱟᱡᱽ ᱨᱮᱫᱚ ᱮᱠᱷᱚᱱᱳ ᱯᱚᱨᱡᱚᱱᱛᱚ ᱵᱟᱹᱧ ᱧᱮᱞ ᱧᱟᱢ ᱮᱫᱟ᱾ ᱥᱟᱭᱤᱰ ᱨᱮ ᱠᱤᱪᱷᱩ ᱠᱚᱨᱟᱣ ᱜᱮ ᱦᱩᱭᱩᱜ ᱛᱟᱢᱟ, ᱟᱨ ᱯᱟᱥ ᱱᱚᱣᱟ ᱫᱚ ᱢᱤᱫᱴᱟᱝ ᱥᱟᱭᱤᱰ ᱤᱱᱠᱟᱢ ᱞᱮᱠᱟ ᱫᱚᱦᱚ ᱦᱩᱭᱩᱜᱼᱟ᱾ ᱟᱯᱮ ᱠᱚ ᱧᱮᱞ ᱠᱟᱛᱮ ᱡᱟᱦᱟᱸᱭ ᱠᱚ ᱩᱫᱽᱜᱟᱹᱜ ᱠᱟᱱ ᱱᱟᱣᱟᱱ ᱯᱤᱲᱦᱤ ᱠᱚ, ᱩᱱᱠᱩ ᱠᱚᱴᱷᱮᱱ ᱟᱢᱟᱜ ᱥᱟᱸᱫᱮᱥ? ᱩᱱᱠᱩ ᱠᱚᱴᱷᱮᱱ ᱤᱧᱟᱹᱜ ᱥᱟᱸᱫᱮᱥ ᱫᱚ ᱠᱟᱹᱴᱤᱡ ᱫᱚᱝ ᱞᱟᱜᱽᱲᱮ ᱥᱮᱨᱮᱧ ᱠᱟᱹᱴᱤᱡ ᱨᱟᱦᱟ ᱵᱷᱟᱜᱮ ᱛᱟᱭᱟ, ᱩᱱᱤᱜᱮ ᱥᱮᱨᱮᱧ ᱚᱨᱠᱮᱥᱴᱨᱟ ᱥᱮᱨᱮᱧ ᱫᱚᱞ ᱨᱮ ᱵᱚᱞᱚᱭᱮᱱᱟᱭ, ᱠᱤᱱᱛᱩ ᱩᱱᱤ ᱫᱚ ᱢᱤᱫᱴᱟᱝ ᱥᱮᱨᱮᱧ ᱥᱮᱬᱟ ᱠᱟᱛᱮᱫ ᱫᱚ ᱵᱟᱭ ᱪᱟᱞᱟᱣ ᱟᱠᱟᱱᱟ᱾ ᱚᱱᱟ ᱠᱷᱟᱹᱛᱤᱨ ᱩᱱᱤ ᱫᱚ ᱟᱫᱚ ᱵᱮᱥᱤ ᱥᱟᱺᱜᱤᱧ ᱫᱚ ᱵᱟᱭ ᱞᱟᱦᱟ ᱫᱟᱲᱮᱭᱟᱜ ᱠᱟᱱᱟᱭ᱾ ᱟᱵᱚᱣᱟᱜ ᱢᱤᱫᱴᱟᱝ ᱮᱠᱟᱰᱮᱢᱤ ᱵᱟᱹᱱᱩᱜ ᱛᱟᱵᱚᱱᱟ᱾ ᱴᱨᱮᱱᱤᱝ ᱵᱟᱹᱱᱩᱜ ᱛᱟᱵᱚᱱᱟ᱾ ᱦᱮᱸ, ᱟᱹᱰᱤ ᱟᱭᱢᱟ ᱴᱷᱮᱱ᱾ ᱴᱨᱮᱱᱤᱝ ᱵᱟᱹᱱᱩᱜ᱾ ᱡᱮᱦᱮᱛᱩ ᱟᱵᱚ ᱫᱚ ᱜᱚᱰ ᱜᱤᱯᱷᱴᱮᱰ᱾ ᱟᱵᱚᱣᱟᱜ ᱨᱟᱦᱟ ᱫᱚ, ᱦᱮᱸ, ᱱᱚᱣᱟ ᱫᱚ ᱪᱟᱸᱫᱳ ᱵᱚᱸᱜᱟ ᱜᱮ ᱦᱚᱭᱛᱳᱭ, ᱢᱟᱱᱮ, ᱮᱢ ᱠᱟᱜ ᱵᱚᱱᱟᱭ᱾ ᱟᱢ ᱫᱚᱢ ᱞᱟᱹᱭᱮᱫᱟ ᱴᱨᱮᱱᱤᱝ ᱨᱮᱱᱟᱜ ᱞᱟᱹᱠᱛᱤ ᱢᱮᱱᱟᱜᱼᱟ᱾ ᱦᱳᱭ, ᱴᱨᱮᱱᱤᱝ ᱨᱮᱱᱟᱜ ᱞᱟᱹᱠᱛᱤ ᱢᱮᱱᱟᱜᱼᱟ᱾ ᱦᱚᱭᱛᱳ ᱥᱮᱨᱮᱧ ᱮᱫᱟᱭ, ᱠᱤᱱᱛᱩ ᱵᱮᱥᱤ ᱥᱟᱺᱜᱤᱧ ᱫᱚ ᱵᱟᱭ ᱞᱟᱦᱟ ᱫᱟᱲᱮᱭᱟᱜᱼᱟ᱾ ᱥᱮᱨᱮᱧ ᱠᱟᱛᱮ ᱡᱮ ᱵᱤᱞᱰᱤᱝ ᱤᱧ ᱦᱟᱛᱟᱣᱟ ᱵᱟ ᱜᱟᱹᱰᱤᱧ ᱠᱤᱨᱤᱧᱟ, ᱱᱚᱣᱟ ᱫᱚ ᱢᱤᱫᱴᱟᱝ ᱠᱩᱠᱢᱩ ᱞᱮᱠᱟᱜᱮ᱾ ᱟᱨ ᱱᱤᱛᱚᱜ ᱦᱚᱸ ᱚᱱᱟ ᱚᱵᱚᱥᱛᱷᱟ ᱵᱟᱝ ᱛᱮᱭᱟᱨ ᱜᱚᱫ ᱟᱠᱟᱱᱟ ᱞᱟᱹᱭᱮᱫ ᱟᱢ᱾ ᱡᱟᱦᱟᱸ ᱛᱤᱥ ᱱᱚᱝᱠᱟ ᱛᱮᱭᱟᱨᱚᱜᱼᱟ, ᱟᱢᱟᱜ ᱚᱱᱠᱟ ᱟᱥ ᱢᱮᱱᱟᱜ ᱛᱟᱢᱟ? ᱵᱷᱚᱵᱤᱥᱥᱚᱛ ᱨᱮ ᱛᱮᱭᱟᱨ ᱦᱚᱸ ᱛᱮᱭᱟᱨ ᱫᱟᱲᱮᱭᱟᱜᱼᱟ᱾ ᱡᱟᱦᱟᱸ ᱠᱚ ᱥᱮᱨᱮᱧ ᱠᱚ ᱟᱫᱚᱜ ᱠᱟᱱ, ᱚᱱᱟ ᱠᱚ ᱡᱩᱫᱤ ᱵᱟᱧᱪᱟᱣ ᱦᱩᱭᱩᱜ ᱛᱟᱵᱚᱱᱟ, ᱛᱟᱦᱞᱮ ᱚᱱᱟ ᱠᱚᱨᱮᱱᱟᱜ ᱯᱟᱱᱛᱷᱟ ᱫᱚ ᱪᱮᱫ ᱪᱮᱫ ᱠᱟᱱᱟ? ᱪᱮᱫ ᱪᱮᱫ ᱪᱤᱠᱟᱹᱭ ᱛᱮᱱᱟᱜ ᱢᱮᱱᱟᱜᱼᱟ ᱟᱵᱚᱣᱟᱜ? ᱱᱚᱣᱟ ᱠᱚᱫᱚ ᱟᱢ ᱦᱚᱸᱛᱚ ᱥᱮᱨᱮᱧ ᱨᱩᱥᱤᱠᱟ ᱦᱤᱥᱟᱹᱵ ᱛᱮᱢ ᱠᱷᱚᱡᱚᱜ ᱜᱮᱭᱟ᱾ ᱦᱮᱸ, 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 ᱦᱮᱸ᱾ ᱱᱚᱣᱟ ᱫᱚ ᱛᱩᱢᱟᱹᱞ ᱦᱩᱭᱩᱜ ᱛᱟᱵᱚᱱᱟ, ᱟᱵᱚᱨᱮᱱ ᱦᱟᱯᱲᱟᱢ ᱠᱚᱴᱷᱮᱱ ᱛᱩᱢᱟᱹᱞ ᱦᱩᱭᱩᱜ ᱛᱟᱵᱚᱱᱟ, ᱦᱮᱸ᱾ ᱢᱟᱱᱮ ᱢᱟᱨᱮ ᱥᱮᱨᱮᱧ ᱠᱚ ᱟᱹᱜᱩ ᱦᱩᱭᱩᱜ ᱛᱟᱵᱚᱱᱟ, ᱚᱱᱟ ᱠᱚᱜᱮ ᱟᱵᱟᱨ ᱯᱟᱥᱱᱟᱣ ᱦᱩᱭᱩᱜ ᱛᱟᱵᱚᱱᱟ ᱡᱷᱚᱛᱚ ᱥᱟᱱᱟᱢ ᱦᱚᱲ ᱥᱟᱢᱟᱝ ᱨᱮ᱾ ᱱᱚᱝᱠᱟ ᱠᱟᱛᱮ ᱜᱮ ᱢᱟᱱᱮ ᱟᱫ ᱡᱤᱱᱤᱥ ᱟᱵᱟᱨ ᱟᱵᱚ ᱵᱚᱱ ᱯᱟᱸᱡᱟ ᱧᱟᱢᱟ᱾ ᱥᱟᱱᱛᱟᱲᱤ ᱟᱠᱷᱲᱟ ᱡᱟᱦᱟᱸᱭ ᱠᱚ ᱟᱸᱡᱚᱢᱮᱫ, ᱩᱱᱠᱩ ᱠᱚ ᱞᱟᱹᱜᱤᱫ ᱢᱤᱫᱴᱮᱱ᱾ ᱟᱪᱪᱷᱟ, ᱢᱤᱫᱴᱟᱝ ᱛᱟᱦᱚᱞᱮ ᱫᱚ ᱫᱚᱝ ᱤᱧ ᱥᱮᱨᱮᱧ ᱞᱮᱜᱼᱟ᱾ ᱫᱮᱵᱚᱱ ᱨᱚᱦᱚᱭ ᱯᱟᱹᱨᱥᱤ ᱯᱚᱦᱟ, ᱫᱮᱵᱚᱱ ᱢᱟᱹᱞᱤᱡ ᱯᱟᱹᱨᱥᱤ ᱵᱟᱦᱟ, ᱫᱮᱵᱚᱱ ᱨᱚᱦᱚᱭ ᱯᱟᱹᱨᱥᱤ ᱯᱚᱦᱟ, ᱫᱮᱵᱚᱱ ᱢᱟᱹᱞᱤᱡ ᱯᱟᱹᱨᱥᱤ ᱵᱟᱦᱟ, ᱫᱮᱵᱚᱱ ᱨᱚᱦᱚᱭ ᱦᱟᱭ ᱨᱮ ᱡᱟᱱᱟᱢ ᱫᱤᱥᱚᱢ ᱨᱮ᱾ ᱮᱦᱳ ᱢᱟᱹᱱᱢᱤ ᱫᱮᱥᱮ ᱟᱨᱥᱟᱞ ᱯᱮ, ᱫᱮᱥᱮ ᱢᱟᱨᱥᱟᱞ ᱯᱮ, ᱫᱮᱞᱟ ᱦᱳ ᱟᱢ ᱤᱧ ᱱᱩᱭ ᱞᱟᱹᱜᱤᱫ ᱵᱟᱧᱪᱟᱣ ᱞᱟᱹᱜᱤᱫ᱾ ᱫᱮᱵᱚᱱ ᱨᱚᱦᱚᱭ ᱯᱟᱹᱨᱥᱤ ᱯᱚᱦᱟ, ᱫᱮᱵᱚᱱ ᱢᱟᱹᱞᱤᱡ ᱯᱟᱹᱨᱥᱤ ᱵᱟᱦᱟ, ᱫᱮᱵᱚᱱ ᱢᱟᱹᱞᱤᱡ ᱯᱟᱹᱨᱥᱤ ᱯᱚᱦᱟ, ᱫᱮᱵᱚᱱ ᱢᱟᱹᱞᱤᱡ ᱯᱟᱹᱨᱥᱤ ᱵᱟᱦᱟ, ᱫᱮᱵᱚᱱ ᱨᱚᱦᱚᱭ ᱦᱟᱭ ᱨᱮ ᱡᱟᱱᱟᱢ ᱫᱤᱥᱚᱢ ᱨᱮ᱾ ᱮᱦᱳ ᱢᱟᱹᱱᱢᱤ ᱫᱮᱥᱮ ᱟᱨᱥᱟᱞ ᱯᱮ, ᱫᱮᱥᱮ ᱢᱟᱨᱥᱟᱞ ᱯᱮ, ᱫᱮᱞᱟ ᱦᱳ ᱤᱧ ᱟᱢ ᱩᱱᱤ ᱞᱟᱹᱜᱤᱫ ᱵᱟᱧᱪᱟᱣ ᱞᱟᱹᱜᱤᱫ᱾ ᱢᱟᱱᱚᱛᱟᱱ ᱡᱤᱵᱚᱱ ᱢᱟᱱᱰᱤ ᱜᱚᱢᱠᱮ, ᱱᱚᱜᱼᱚᱭ ᱛᱮᱦᱮᱧ ᱥᱟᱱᱛᱟᱲᱤ ᱟᱠᱷᱲᱟ ᱨᱮᱢ ᱥᱮᱴᱮᱨ ᱞᱮᱱ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾ ᱢᱟ ᱮᱱᱠᱷᱟᱱ ᱡᱚᱦᱟᱨ᱾ ᱟᱸᱡᱚᱢ ᱠᱮᱫ ᱛᱟᱵᱚᱱᱟᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱡᱤᱵᱚᱱ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱥᱩᱛᱚᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱸᱡᱚᱢ ᱠᱮᱫ ᱛᱟᱵᱚᱱᱟᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾